ᱥᱟᱱᱟᱢ ᱠᱚ ᱡᱚᱦᱟᱨ᱾ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ ᱟᱨ ᱢᱤᱫᱴᱤᱡ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱫᱚᱵᱚᱱ ᱧᱮᱞ ᱫᱟᱲᱮᱭᱟᱜᱼᱟ ᱯᱟᱣᱩᱞ ᱡᱩᱡᱷᱟᱹᱨ ᱥᱚᱨᱮᱱ ᱤᱫᱤ ᱠᱟᱛᱮᱫ ᱛᱮᱦᱮᱧ ᱫᱚᱵᱚᱱ ᱯᱟᱲᱦᱟᱣᱟ᱾ ᱥᱟᱱᱟᱢ ᱠᱚ ᱟᱨᱫᱟᱥ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱮᱱᱠᱷᱟᱱ ᱯᱟᱣᱩᱞ ᱡᱩᱡᱷᱟᱹᱨ ᱥᱚᱨᱮᱱᱟᱜ ᱟᱡᱟᱜ ᱤᱫᱤ ᱠᱟᱛᱮᱫ ᱵᱚ ᱵᱟᱰᱟᱭ ᱫᱟᱲᱮᱭᱟᱜᱼᱟ᱾ ᱫᱮᱞᱟ ᱛᱟᱦᱞᱮ ᱵᱷᱤᱰᱤᱭᱳ ᱵᱚᱱ ᱮᱛᱚᱦᱚᱵᱟ᱾ ᱚᱱᱟ ᱢᱟᱲᱟᱝ ᱨᱮ ᱡᱟᱦᱟᱸᱭ ᱠᱚ ᱡᱩᱫᱤ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱫᱼᱟ, ᱩᱱᱠᱩ ᱠᱚᱴᱷᱮᱱ ᱟᱨᱫᱟᱥ ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ ᱟᱨ ᱱᱚᱣᱟ ᱠᱚᱨᱮᱱᱟᱜ PDF ᱠᱚᱵᱚᱱ ᱧᱟᱢ ᱢᱟ᱾ ᱫᱮᱞᱟ ᱛᱟᱦᱞᱮ ᱵᱟᱵᱚᱱ ᱵᱤᱞᱚᱢᱟ, ᱛᱮᱦᱮᱧ ᱫᱚᱵᱚᱱ ᱮᱛᱚᱦᱚᱵᱟ ᱯᱟᱣᱩᱞ ᱡᱩᱡᱷᱟᱹᱨ ᱥᱚᱨᱮᱱᱟᱜ ᱵᱚᱱ ᱯᱟᱲᱦᱟᱣᱟ᱾ ᱯᱟᱣᱩᱞ ᱡᱩᱡᱷᱟᱹᱨ ᱥᱚᱨᱮᱱᱟᱜ ᱡᱟᱱᱟᱢ ᱫᱚ 21/12/1892 ᱥᱟᱞ ᱨᱮ ᱦᱩᱭ ᱞᱮᱱᱟ᱾ ᱯᱟᱣᱩᱞ ᱡᱩᱡᱷᱟᱹᱨ ᱥᱚᱨᱮᱱᱟᱜ ᱡᱟᱱᱟᱢ ᱫᱚ ᱛᱤᱥ ᱦᱩᱭ ᱞᱮᱱᱟ? 21/12/1892 ᱥᱟᱞ ᱨᱮ ᱦᱩᱭ ᱞᱮᱱᱟ᱾ ᱵᱟᱵᱟ ᱧᱩᱛᱩᱢ ᱫᱚ ᱢᱩᱱᱥᱤ ᱯᱟᱱᱰᱩ ᱥᱚᱨᱮᱱ᱾ ᱛᱟᱦᱞᱮ ᱯᱟᱣᱩᱞ ᱡᱩᱡᱷᱟᱹᱨ ᱥᱚᱨᱮᱱᱤᱡ ᱟᱯᱟᱛ ᱧᱩᱛᱩᱢ ᱢᱮᱱᱫᱚ ᱵᱟᱵᱟ ᱧᱩᱛᱩᱢ ᱫᱚ ᱦᱩᱭᱩᱜ ᱠᱟᱱᱟ ᱢᱩᱱᱥᱤ ᱯᱟᱱᱰᱩ ᱥᱚᱨᱮᱱ᱾ ᱟᱹᱛᱩ ᱫᱚ ᱪᱩᱱᱯᱟᱲᱟ, ᱛᱷᱟᱱᱟ ᱯᱟᱹᱠᱩᱲ, ᱡᱤᱞᱟ ᱥᱟᱦᱮᱵᱽᱜᱚᱸᱡᱽ, ᱡᱷᱟᱲᱠᱷᱚᱸᱰ᱾ ᱛᱟᱦᱞᱮ ᱟᱹᱛᱩ ᱛᱟᱠᱚ ᱫᱚ ᱚᱠᱟᱨᱮ? ᱪᱩᱱᱯᱟᱲᱟ᱾ ᱟᱨ ᱛᱷᱟᱱᱟ ᱫᱚ ᱦᱩᱭᱩᱜ ᱠᱟᱱᱟ ᱯᱟᱹᱠᱩᱲ, ᱥᱟᱦᱮᱵᱽᱜᱚᱸᱡᱽ, ᱡᱷᱟᱲᱠᱷᱚᱸᱰ᱾ ᱠᱳᱞᱠᱟᱛᱟ ᱡᱮᱜᱮᱛ ᱵᱤᱨᱫᱟᱹᱜᱟᱲ ᱨᱮᱭᱟᱜ ᱥᱚᱱᱚᱛ ᱯᱟᱣᱩᱞ ᱠᱚᱞᱮᱡᱽ ᱠᱷᱚᱱ IA ᱯᱟᱥ ᱠᱟᱛᱮᱫ ᱥᱟᱶᱛᱟᱹᱨᱤ ᱠᱟᱹᱢᱤ ᱨᱮ ᱪᱷᱩᱴᱟᱹᱣ ᱮ ᱛᱟᱦᱮᱸ ᱠᱟᱱᱟ᱾ ᱛᱟᱦᱞᱮ ᱚᱠᱟ ᱠᱚᱞᱮᱡᱽ ᱠᱷᱚᱱ ᱮ ᱯᱟᱥ ᱞᱮᱫᱟᱭ? ᱠᱳᱞᱠᱟᱛᱟ ᱡᱮᱜᱮᱛ ᱵᱤᱨᱫᱟᱹᱜᱟᱲ ᱨᱮᱭᱟᱜ ᱥᱚᱱᱚᱛ ᱯᱟᱣᱩᱞ ᱡᱩᱡᱷᱟᱹᱨ ᱠᱚᱞᱮᱡᱽ ᱠᱷᱚᱱ IA ᱯᱟᱥ ᱠᱟᱛᱮᱫ ᱥᱟᱶᱛᱟᱹᱨᱤ ᱠᱟᱹᱢᱤ ᱨᱮ ᱪᱷᱩᱴᱟᱹᱣᱮ ᱛᱟᱦᱮᱸ ᱠᱟᱱᱟᱭ᱾ ᱮᱛᱚᱦᱚᱵ ᱫᱚ ᱥᱟᱱᱛᱟᱲ ᱥᱠᱩᱞ ᱨᱮ ᱥᱟᱵ ᱤᱱᱥᱯᱮᱠᱴᱚᱨ ᱞᱮᱠᱟᱛᱮ ᱪᱟᱹᱠᱨᱤ ᱡᱤᱭᱚᱱ ᱮ ᱮᱛᱚᱦᱚᱵ ᱞᱮᱫᱟᱭ᱾ ᱚᱱᱟ ᱛᱟᱭᱚᱢ ᱫᱚ ᱯᱟᱴᱱᱟ ᱨᱮᱭᱟᱜ ᱥᱟᱱᱛᱟᱲ ᱵᱤᱵᱷᱟᱜᱽ ᱨᱮ ᱥᱚᱦᱮᱫ ᱟᱨ ᱚᱱᱟ ᱛᱟᱭᱚᱢ ᱥᱯᱮᱥᱟᱞ ᱰᱮᱯᱩᱴᱤ ᱤᱱᱥᱯᱮᱠᱴᱚᱨ ᱦᱚᱸ ᱛᱟᱦᱮᱸ ᱠᱟᱱᱟᱭ᱾ ᱛᱟᱦᱞᱮ ᱮᱛᱚᱦᱚᱵ ᱫᱚ ᱥᱟᱱᱛᱟᱲ ᱥᱠᱩᱞ ᱨᱮ ᱥᱟᱵ ᱤᱱᱥᱯᱮᱠᱴᱚᱨ ᱞᱮᱠᱟᱛᱮ ᱪᱟᱹᱠᱨᱤ ᱞᱮᱫᱟᱭ᱾ ᱚᱱᱟ ᱛᱟᱭᱚᱢ ᱫᱚ ᱯᱟᱴᱱᱟ ᱨᱮᱭᱟᱜ ᱥᱟᱱᱛᱟᱲ ᱵᱤᱵᱷᱟᱜᱽ ᱨᱮ ᱢᱮᱱᱟᱜ ᱥᱚᱦᱮᱫ ᱮ ᱛᱟᱦᱮᱸ ᱠᱟᱱᱟᱭ᱾ ᱚᱱᱟ ᱛᱟᱭᱚᱢ ᱫᱚ ᱥᱯᱮᱥᱟᱞ ᱰᱮᱯᱩᱴᱤ ᱤᱱᱥᱯᱮᱠᱴᱚᱨ ᱦᱚᱸᱭ ᱦᱩᱭ ᱞᱮᱱᱟᱭ᱾ ᱮᱛᱚᱦᱚᱵ ᱥᱟᱫᱷᱟᱨᱚᱱ ᱵᱟᱪᱷᱱᱟᱣ ᱨᱮ, ᱢᱮᱱᱫᱚ 1952 ᱥᱟᱞᱮ ᱨᱮ ᱦᱩᱭ ᱞᱮᱱ ᱮᱢᱯᱤ ᱦᱚᱸᱭ ᱵᱮᱱᱟᱣ ᱞᱮᱱᱟᱭ᱾ ᱮᱛᱚᱦᱚᱵ ᱦᱚᱲ ᱵᱟᱪᱷᱟᱣ ᱨᱮ ᱮᱢᱯᱤ ᱦᱚᱸᱭ ᱵᱮᱱᱟᱣ ᱞᱮᱱᱟᱭ, ᱢᱮᱱᱫᱚ ᱢᱮᱢᱵᱟᱨ ᱚᱯᱷ ᱯᱟᱨᱞᱟᱢᱮᱱᱴ᱾ ᱥᱟᱶᱛᱟ ᱩᱛᱱᱟᱹᱣ ᱠᱟᱹᱢᱤ ᱛᱩᱞᱩᱡ ᱧᱮᱞ ᱠᱮᱫᱟᱭ ᱟᱵᱚ ᱡᱟᱹᱛᱤ ᱨᱮᱭᱟᱜ ᱥᱟᱶᱦᱮᱫ ᱫᱚ ᱵᱟᱹᱱᱩᱜ ᱟᱱᱟ᱾ ᱥᱟᱶᱦᱮᱫ ᱵᱟᱹᱱᱩᱜ ᱠᱷᱟᱱ ᱡᱟᱹᱛᱤ ᱨᱮᱭᱟᱜ ᱩᱨᱩᱢ ᱜᱮ ᱵᱟᱹᱱᱩᱜᱼᱟ ᱢᱮᱱᱛᱮ ᱡᱩᱡᱷᱟᱹᱨ ᱜᱚᱢᱠᱮ ᱫᱚᱭ ᱵᱮᱥ ᱞᱮᱠᱟᱭ ᱩᱭᱦᱟᱹᱨ ᱛᱮᱵᱟᱜ ᱞᱮᱫᱟᱭ᱾ ᱥᱟᱶᱛᱟ ᱩᱛᱱᱟᱹᱣ ᱠᱟᱹᱢᱤ ᱛᱩᱞᱩᱡ ᱧᱮᱞ ᱠᱮᱫᱟᱭ ᱟᱵᱚ ᱡᱟᱹᱛᱤ ᱨᱮᱭᱟᱜ ᱥᱟᱶᱦᱮᱫ ᱫᱚ ᱵᱟᱹᱱᱩᱜᱼᱟ᱾ ᱥᱟᱶᱦᱮᱫ ᱵᱟᱹᱱᱩᱜ ᱠᱷᱟᱱ ᱡᱟᱹᱛᱤ ᱨᱮᱭᱟᱜ ᱩᱨᱩᱢ ᱜᱮ ᱵᱟᱹᱱᱩᱜᱼᱟ ᱢᱮᱱᱛᱮ ᱡᱩᱡᱷᱟᱹᱨ ᱜᱚᱢᱠᱮ ᱫᱚ ᱵᱮᱥ ᱞᱮᱠᱟᱭ ᱩᱭᱦᱟᱹᱨ ᱞᱮᱫᱟᱭ᱾ ᱥᱟᱱᱛᱟᱲ ᱠᱚ ᱞᱟᱹᱜᱤᱫ ᱮᱛᱚᱦᱚᱵ ᱚᱱᱚᱬᱦᱮ ᱯᱩᱛᱷᱤ ᱵᱮᱱᱟᱣ ᱠᱮᱫᱟᱭ ᱵᱟᱦᱟ ᱰᱷᱟᱹᱞᱩᱣᱟᱹᱜ ᱧᱩᱛᱩᱢ ᱛᱮ᱾ ᱪᱷᱟᱯᱟ ᱥᱚᱫᱚᱨ ᱞᱮᱱᱟ 1936 ᱥᱟᱞᱮ ᱨᱮ ᱨᱳᱢᱟᱱ ᱪᱤᱠᱤᱛᱮ᱾ ᱱᱚᱰᱮ ᱠᱷᱚᱱ ᱠᱩᱠᱞᱤ ᱦᱮᱡ ᱫᱟᱲᱮᱭᱟᱜᱼᱟ, ᱥᱟᱱᱛᱟᱲ ᱠᱚ ᱞᱟᱹᱜᱤᱫ ᱮᱛᱚᱦᱚᱵ ᱚᱱᱚᱬᱦᱮ ᱯᱩᱛᱷᱤ ᱫᱚ ᱪᱮᱫ ᱠᱟᱱᱟ? ᱚᱱᱟ ᱫᱚ ᱦᱩᱭᱩᱜ ᱠᱟᱱᱟ ᱚᱱᱚᱬᱦᱮ ᱵᱟᱦᱟ ᱰᱷᱟᱹᱞᱩᱣᱟᱹᱜ᱾ ᱟᱨ ᱱᱚᱣᱟ ᱫᱚ ᱪᱷᱟᱯᱟ ᱥᱚᱫᱚᱨ ᱞᱮᱱᱟ 1936 ᱥᱟᱞᱮ ᱨᱮ, ᱟᱨ ᱱᱚᱣᱟ ᱫᱚ ᱨᱳᱢᱟᱱ ᱪᱤᱠᱤᱛᱮ ᱪᱷᱟᱯᱟ ᱞᱮᱱ ᱛᱟᱦᱮᱸᱫ᱾ ᱵᱟᱦᱟ ᱰᱷᱟᱹᱞᱩᱣᱟᱹ ᱚᱱᱚᱬᱦᱮ ᱯᱩᱛᱷᱤ ᱨᱮᱫᱚ 17 ᱥᱮ 17 ᱜᱚᱴᱟᱝ ᱚᱱᱚᱬᱦᱮ ᱵᱟᱦᱟᱛᱮ ᱜᱟᱞᱟᱝ ᱟᱠᱟᱱᱟ᱾ ᱛᱟᱦᱞᱮ ᱵᱟᱦᱟ ᱰᱷᱟᱹᱞᱩᱣᱟᱹ ᱚᱱᱚᱬᱦᱮ ᱯᱩᱛᱷᱤ ᱨᱮᱫᱚ ᱛᱤᱱᱟᱹᱜ ᱜᱚᱴᱟᱝ ᱚᱱᱚᱬᱦᱮ ᱢᱮᱱᱟᱜᱼᱟ? 17 ᱟᱨ ᱵᱟᱝᱠᱷᱟᱱ 17, 17 ᱟᱨ ᱵᱟᱝᱠᱷᱟᱱ 17 ᱜᱚᱴᱟᱝ ᱚᱱᱚᱬᱦᱮ ᱢᱮᱱᱟᱜᱼᱟ᱾ ᱫᱮᱞᱟᱵᱚᱱ ᱱᱤᱛᱚᱜ ᱫᱚ ᱚᱱᱟ ᱚᱱᱚᱬᱦᱮ ᱠᱚᱜᱮ ᱢᱤᱢᱤᱫᱴᱟᱜ ᱛᱮᱵᱚᱱ ᱧᱮᱞ ᱥᱟᱢᱴᱟᱣᱟ᱾ ᱚᱱᱟ ᱚᱱᱚᱬᱦᱮ ᱠᱚ ᱦᱩᱭᱩᱜ ᱠᱟᱱᱟ, ᱢᱤᱫ ᱨᱮ ᱥᱮᱛᱟᱜ, ᱵᱟᱨ ᱨᱮ ᱥᱮᱛᱟᱜ ᱠᱚᱭ ᱡᱚᱝ, ᱯᱮ ᱨᱮ ᱟᱹᱛᱩ ᱫᱟᱜ ᱢᱟ ᱜᱚᱫᱚ ᱜᱚᱫᱚ, ᱯᱩᱱ ᱨᱮ ᱥᱚᱱᱚᱛ ᱦᱚᱲ ᱟᱨ ᱫᱟᱹᱱᱫᱷᱤ ᱦᱚᱲ, ᱢᱚᱬᱮ ᱨᱮ ᱟᱹᱥᱤᱱ ᱟᱹᱭᱩᱵ, ᱛᱩᱨᱩᱭ ᱨᱮ ᱮᱸᱜᱟ ᱟᱯᱟ, ᱮᱭᱟᱭ ᱨᱮ ᱤᱥᱚᱨᱟᱜ ᱢᱚᱦᱤᱢᱟ, ᱤᱨᱟᱹᱞ ᱨᱮ ᱥᱩᱠ ᱟᱨ ᱫᱩᱠ, ᱟᱨᱮ ᱨᱮ ᱵᱟᱦᱟ, 10 ᱨᱮ ᱮᱢ ᱪᱟᱵᱟ, 11 ᱨᱮ ᱢᱟᱱᱣᱟ, 12 ᱨᱮ ᱥᱟᱱ ᱥᱤᱸᱜᱟᱹᱲ, 13 ᱨᱮ ᱟᱵᱚ ᱡᱟᱱᱟᱢ ᱫᱤᱥᱚᱢ, 14 ᱨᱮ ᱠᱩᱞᱤ, 15 ᱨᱮ ᱦᱮᱲᱮᱢ, 16 ᱨᱮ ᱦᱮᱯᱨᱟᱣ ᱟᱨ 17 ᱨᱮᱫᱚ ᱠᱚᱭ ᱡᱚᱝ᱾ ᱛᱟᱦᱞᱮ ᱵᱟᱦᱟ ᱰᱷᱟᱹᱞᱩᱣᱟᱹ ᱨᱮᱱᱟᱜ ᱚᱱᱚᱬᱦᱮ ᱠᱚ ᱢᱤᱢᱤᱫᱴᱟᱜ ᱛᱮᱵᱚᱱ ᱧᱮᱞ ᱠᱮᱫᱟ᱾ ᱯᱟᱹᱣᱩᱞ ᱡᱩᱡᱚᱞ ᱥᱚᱨᱮᱱ ᱫᱚ 19/2/1954 ᱥᱟᱞᱮ ᱨᱮ ᱵᱚᱸᱜᱟ ᱛᱟᱞᱟᱭᱮᱱᱟᱭ᱾ ᱛᱟᱦᱞᱮ ᱯᱟᱹᱣᱩᱞ ᱡᱩᱡᱚᱞ ᱥᱚᱨᱮᱱ ᱜᱚᱢᱠᱮ ᱫᱚ ᱛᱤᱥ ᱠᱤᱱ ᱵᱚᱸᱜᱟ ᱛᱟᱞᱟ ᱟᱠᱟᱱᱟ? 19/2/1954 ᱥᱟᱞᱮ ᱨᱮᱠᱤᱱ ᱵᱚᱸᱜᱟ ᱛᱟᱞᱟ ᱟᱠᱟᱱᱟ᱾ ᱛᱮᱦᱮᱧᱟᱜ ᱠᱩᱠᱞᱤ, ᱵᱟᱦᱟ ᱰᱷᱟᱹᱞᱩᱣᱟᱹ ᱚᱱᱚᱬᱦᱮ ᱯᱩᱛᱷᱤ ᱨᱮᱫᱚ ᱛᱤᱱᱟᱹᱜ ᱜᱚᱴᱟᱝ ᱚᱱᱚᱬᱦᱮ ᱢᱮᱱᱟᱜᱼᱟ? ᱱᱚᱣᱟ ᱚᱯᱥᱚᱱ ᱠᱷᱚᱱ ᱵᱚ ᱵᱟᱪᱷᱟᱣᱟ᱾ ᱚᱯᱥᱚᱱ ᱮ 15 ᱜᱚᱴᱟᱝ, ᱚᱯᱥᱚᱱ ᱵᱤ 17 ᱜᱚᱴᱟᱝ, ᱚᱯᱥᱚᱱ ᱰᱤ 57 ᱜᱚᱴᱟᱝ, ᱚᱯᱥᱚᱱ ᱰᱤ 36 ᱜᱚᱴᱟᱝ᱾ ᱛᱟᱦᱞᱮ ᱱᱚᱰᱮ ᱠᱷᱚᱱ ᱞᱟᱹᱱᱟᱹᱭ ᱫᱚ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱧᱮᱞ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱵᱟᱲᱟᱭ ᱦᱚᱪᱚᱧ ᱛᱟᱵᱚᱱ ᱯᱮ᱾ ᱟᱨ ᱡᱟᱦᱟᱸᱭ ᱠᱚ ᱡᱩᱫᱤ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ, ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱟᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ ᱟᱨ ᱱᱚᱣᱟ ᱠᱚᱨᱮᱱᱟᱜ PDF ᱵᱚᱱ ᱧᱟᱢ ᱢᱟ᱾ ᱢᱟ ᱛᱟᱦᱞᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚᱭᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱤᱱᱟᱹᱜ ᱫᱷᱟᱹᱵᱤᱡ ᱛᱮ ᱤᱧ ᱯᱟᱦᱴᱟ ᱥᱮᱫ ᱠᱷᱚᱱ ᱫᱚᱦᱲᱟ ᱛᱮ ᱜᱚᱰ ᱟᱨ ᱡᱚᱦᱟᱨ᱾ ᱧᱮᱞ ᱞᱟᱹᱜᱤᱫ ᱟᱹᱰᱤ ᱟᱹᱰᱤ ᱥᱟᱨᱦᱟᱣ᱾